ᱦᱮᱡ ᱞᱮᱱᱟ ᱯᱮ ᱦᱚᱲ᱾ ᱦᱟᱱᱛᱮ ᱨᱮ ᱢᱤᱫᱴᱮᱱ ᱯᱮ ᱧᱮᱞᱮ ᱠᱟᱱ ᱜᱮᱭᱟ, ᱢᱤᱫᱴᱮᱱ ᱟᱨ ᱵᱟᱨ ᱦᱚᱲ ᱫᱚ ᱵᱟᱹᱠᱤᱱ ᱦᱮᱡ ᱞᱮᱱᱟ᱾ ᱛᱚ ᱡᱳᱜᱤᱝ ᱦᱤᱡᱩᱜ ᱨᱮᱭᱟᱜ ᱢᱚᱡᱽ ᱴᱟᱭᱤᱢ ᱫᱚ ᱚᱠᱴᱳᱵᱚᱨ, ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ, ᱢᱟᱨᱪ, ᱢᱚᱛᱞᱚᱵ 6 ᱢᱟᱹᱦᱱᱟᱹ, 6 ᱢᱟᱹᱦᱱᱟᱹ ᱢᱟᱱᱮ ᱰᱟᱦᱟᱨ ᱨᱮ ᱫᱟᱹᱲ ᱵᱟᱲᱟᱭ ᱟᱹᱰᱤ ᱢᱚᱡᱟ ᱟᱹᱭᱠᱟᱹᱜᱼᱟ᱾ ᱛᱚ ᱟᱯᱮ ᱦᱚᱸ ᱡᱩᱫᱤ ᱡᱳᱜᱤᱝ ᱵᱟᱯᱮ ᱦᱤᱡᱩᱜ ᱠᱟᱱ ᱠᱷᱟᱡ ᱛᱚ ᱡᱳᱜᱤᱝ ᱦᱤᱡᱩᱜ ᱯᱮ᱾ ᱛᱮᱦᱮᱧ ᱫᱚ ᱠᱟᱱᱟ ᱱᱚᱵᱷᱮᱢᱵᱚᱨ ᱨᱮᱭᱟᱜ 12 ᱛᱟᱹᱨᱤᱠᱷ᱾ ᱟᱨ ᱛᱮᱦᱮᱧ ᱦᱚᱸ ᱡᱳᱜᱤᱝ ᱤᱧ ᱦᱮᱡ ᱞᱮᱱᱟ᱾ ᱟᱨ ᱪᱟᱸᱫᱳ ᱫᱚ ᱦᱟᱱᱛᱮ ᱠᱷᱚᱱᱮ ᱨᱟᱠᱟᱵᱚᱜ ᱠᱟᱱᱟ᱾ ᱮᱱᱟᱱ 5ᱴᱟ ᱵᱟᱡᱟᱨ ᱨᱮ ᱡᱳᱜᱤᱝ ᱤᱧ ᱦᱮᱡ ᱞᱮᱱᱟ, 5ᱴᱟ ᱞᱟᱦᱟ ᱨᱮ ᱡᱳᱜᱤᱝ ᱤᱧ ᱦᱮᱡ ᱞᱮᱱᱟ᱾ ᱟᱫᱚ ᱱᱤᱛᱚᱜ 6 ᱵᱟᱡᱟᱣᱮᱱᱟ᱾ ᱟᱫᱚ ᱤᱧ ᱫᱚ ᱞᱤᱧ ᱪᱟᱞᱟᱜᱼᱟ ᱚᱲᱟᱜ ᱛᱮ, ᱪᱟᱞᱟᱜ ᱟᱞᱮ ᱚᱲᱟᱜ ᱛᱮ ᱤᱧ ᱫᱚ᱾ ᱟᱫᱚ ᱤᱧ ᱫᱚ ᱡᱳᱜᱤᱝ ᱵᱷᱟᱜᱟᱣ ᱠᱟᱱᱟ ᱤᱧ ᱫᱚ᱾ ᱟᱫᱚ ᱤᱧ ᱫᱚ ᱯᱷᱤᱞᱢ ᱨᱮᱭᱟᱜ ᱨᱤᱵᱷᱤᱭᱩ ᱞᱟᱹᱭ ᱯᱮᱭᱟ, ᱦᱮᱸ᱾ ᱯᱮᱭᱟ ᱯᱷᱤᱞᱢ ᱨᱮᱱᱟᱜ ᱨᱤᱵᱷᱤᱭᱩ ᱞᱟᱹᱭ ᱯᱮᱭᱟ᱾ ᱛᱚ ᱦᱚᱞᱤᱣᱩᱰ ᱠᱷᱚᱱᱤᱧ ᱞᱟᱹᱭ ᱯᱮᱭᱟ, ᱯᱷᱨᱮᱝᱠᱮᱱᱥᱴᱟᱭᱤᱱ, FRANKENSTEIN, ᱯᱷᱨᱮᱝᱠᱮᱱᱥᱴᱟᱭᱤᱱ᱾ ᱚᱸᱰᱮᱱᱤᱡ ᱦᱤᱨᱳ ᱫᱚ ᱤᱭᱟᱹ ᱥᱤᱨᱤᱡᱽ ᱛᱤᱱᱟᱹᱜ ᱯᱮ ᱧᱮᱞ ᱠᱟᱜ ᱜᱮᱭᱟ, ᱢᱩᱱ ᱱᱟᱭᱤᱴ ᱥᱤᱨᱤᱡᱽ ᱛᱤᱱᱟᱹᱜ ᱯᱮ ᱧᱮᱞ ᱠᱟᱜ ᱜᱮᱭᱟ, ᱢᱩᱱ ᱱᱟᱭᱤᱴ᱾ ᱚᱸᱰᱮᱱᱤᱡ ᱦᱤᱨᱳ ᱢᱮᱱᱟᱭᱟ, ᱧᱩᱛᱩᱢ ᱵᱟᱹᱧ ᱵᱟᱲᱟᱭ ᱛᱟᱭᱟ, ᱚᱥᱠᱟᱨ ᱟᱭᱡᱮᱠ ᱵᱟᱝ ᱫᱚ ᱚᱱᱠᱟ ᱢᱤᱫᱴᱟᱝ ᱧᱩᱛᱩᱢ ᱛᱟᱦᱮᱸ ᱠᱟᱱ ᱛᱟᱭᱟ᱾ ᱛᱚ ᱚᱸᱰᱮ, ᱛᱚ ᱩᱱᱤ ᱦᱤᱨᱳ ᱢᱮᱱᱟᱭᱟ᱾ ᱚᱱᱟ ᱯᱷᱤᱞᱢ ᱟᱹᱰᱤ ᱢᱚᱡᱟ ᱜᱮᱭᱟ᱾ ᱛᱟᱨ ᱢᱟᱱᱮ ᱩᱱᱤ ᱦᱤᱨᱳ ᱫᱚ ᱢᱤᱫᱴᱟᱝ ᱥᱟᱭᱮᱱᱴᱤᱥᱴ ᱠᱟᱱᱟᱭ, ᱩᱱᱤ ᱢᱤᱫᱴᱟᱝ ᱦᱚᱲᱮ ᱵᱮᱱᱟᱣᱮᱭᱟ᱾ ᱡᱟᱛᱮ ᱵᱟᱰᱟᱭ ᱜᱮᱭᱟ ᱯᱮ ᱡᱮ ᱦᱚᱲ ᱠᱚ ᱡᱟᱱᱟᱢᱚᱜ ᱟᱠᱚ, ᱢᱤᱫ ᱫᱤᱱ ᱦᱤᱞᱳᱜ ᱠᱚ ᱜᱚᱡᱚᱜᱼᱟ, ᱠᱤᱱᱛᱩ ᱩᱱᱤ ᱚᱠᱚᱭᱴᱟᱜ ᱵᱮᱱᱟᱣᱮᱭᱟ ᱩᱱᱤ ᱫᱚ ᱛᱤᱥ ᱦᱚᱸ ᱵᱟᱭ ᱜᱚᱡᱚᱜᱼᱟ, ᱢᱚᱛᱞᱚᱵ ᱮᱱᱠᱟᱱ ᱦᱚᱲᱮ ᱵᱮᱱᱟᱣᱮᱭᱟ᱾ ᱛᱚ ᱚᱱᱟ ᱯᱷᱤᱞᱢ ᱪᱮᱫ ᱞᱮᱠᱟ ᱦᱩᱭᱩᱜᱼᱟ ᱧᱮᱞ ᱯᱮ ᱦᱟᱸᱜ, ᱟᱹᱰᱤ ᱢᱚᱡᱟ ᱜᱮᱭᱟ᱾ ᱟᱨ ᱵᱚᱞᱤᱣᱩᱰ ᱠᱷᱚᱱ ᱵᱟᱨᱭᱟ ᱯᱷᱤᱞᱢ ᱤᱧ ᱞᱟᱹᱭ ᱟᱯᱮᱭᱟ, ᱜᱩᱡᱟᱨᱤᱥ᱾ ᱜᱩᱡᱟᱨᱤᱥ ᱯᱷᱤᱞᱢ ᱨᱮ ᱨᱤᱛᱤᱠ ᱨᱳᱥᱚᱱ ᱢᱮᱱᱟᱭᱟ, ᱚᱱᱟ ᱯᱷᱤᱞᱢ ᱦᱚᱸ ᱟᱹᱰᱤ ᱢᱚᱡᱟ ᱜᱮᱭᱟ᱾ ᱨᱤᱛᱤᱠ ᱨᱳᱥᱚᱱᱟᱜ᱾ ᱩᱱᱤ ᱫᱚ ᱢᱤᱫᱴᱮᱡ ᱟᱯᱟᱦᱤᱡ ᱜᱮ ᱛᱟᱦᱮᱱᱟᱭ, ᱢᱟᱱᱮ ᱛᱤ ᱦᱚᱸ ᱵᱟᱝ ᱞᱟᱲᱟᱜ ᱛᱟᱭᱟ, ᱠᱟᱴᱟ ᱦᱚᱸ ᱵᱟᱝ ᱞᱟᱲᱟᱜ ᱛᱟᱭᱟ, ᱵᱚᱰᱤ ᱨᱮᱭᱟᱜ ᱪᱮᱫ ᱯᱟᱨᱴ ᱦᱚᱸ ᱵᱟᱝ ᱞᱟᱲᱟᱜ ᱛᱟᱭᱟ, ᱠᱷᱟᱹᱞᱤ ᱵᱚᱦᱚᱜ ᱢᱚᱛᱚ ᱞᱟᱲᱟᱣ ᱵᱟᱲᱟᱜ ᱛᱟᱭᱟ, ᱨᱚᱲ ᱵᱟᱲᱟᱭᱟᱭ᱾ ᱛᱚ ᱧᱮᱞ ᱯᱮ, ᱟᱹᱰᱤ ᱢᱚᱡᱟ ᱜᱮᱭᱟ᱾ ᱟᱨ ᱤᱧ ᱞᱟᱹᱭ ᱯᱮᱭᱟ ᱯᱷᱟᱨᱦᱟᱱ ᱟᱠᱷᱛᱟᱨᱟᱜ, ᱯᱷᱟᱨᱦᱟᱱ ᱟᱠᱷᱛᱟᱨ ᱯᱮ ᱧᱮᱞ ᱠᱮᱫᱮ ᱠᱷᱟᱡ, ᱫᱤᱞᱳ ᱢᱮ ᱛᱩᱢ ᱟᱯᱱᱤ ᱵᱮᱛᱟᱵᱤᱭᱟ ᱞᱮᱠᱮ ᱪᱚᱞ ᱨᱮᱦᱮ ᱦᱳ ᱛᱚ ᱡᱤᱱᱫᱟ ᱦᱳ ᱛᱩᱢ, ᱡᱮ ᱩᱱᱤ ᱦᱤᱨᱳ ᱢᱮᱱᱟᱭᱟ᱾ ᱛᱚ ᱯᱷᱟᱨᱦᱟᱱ ᱟᱠᱷᱛᱟᱨ ᱚᱱᱟ ᱯᱷᱤᱞᱢ ᱧᱮᱞ ᱯᱮ, ᱚᱱᱟ ᱟᱹᱰᱤ ᱢᱚᱡᱟ ᱜᱮᱭᱟ᱾ ᱢᱚᱛᱞᱚᱵ ᱟᱭᱟᱜ ᱠᱚᱞ ᱜᱮ ᱟᱡ ᱛᱮ ᱟᱡ ᱦᱮᱡ ᱟᱭᱟ, ᱢᱚᱛᱞᱚᱵ ᱟᱡ ᱜᱮ ᱟᱡ ᱮ ᱠᱚᱞᱟ, ᱢᱚᱛᱞᱚᱵ ᱚᱱᱠᱟ ᱢᱤᱫᱴᱮᱡ ᱦᱮᱱᱟᱜᱼᱟ᱾ ᱧᱮᱞ ᱯᱮ ᱦᱟᱸᱜ, ᱟᱹᱰᱤ ᱢᱚᱡᱟ ᱜᱮᱭᱟ᱾ ᱟᱨ ᱤᱧ ᱫᱚᱧ ᱫᱟᱹᱛᱟᱹᱱᱤᱜ ᱠᱟᱱᱟ, ᱧᱮᱞ ᱠᱟᱱᱟ ᱯᱮ ᱠᱩᱨᱩᱡ ᱰᱟᱹᱨ ᱛᱮ᱾ ᱠᱩᱨᱩᱡ ᱫᱚ ᱦᱟᱲᱦᱟᱫ ᱜᱮ ᱟᱹᱭᱠᱟᱹᱜᱼᱟ᱾ ᱟᱨᱦᱚᱸ ᱪᱟᱞᱟᱣ ᱠᱟᱛᱮ ᱤᱧ ᱵᱨᱟᱥ ᱢᱮᱱᱟᱜ ᱛᱤᱧᱟᱹ᱾ ᱟᱨ ᱪᱮᱫ ᱤᱧ ᱞᱟᱹᱭ ᱟᱯᱮᱭᱟ, ᱚᱱᱟ ᱱᱟᱠᱷᱟ ᱨᱮ ᱢᱤᱫᱴᱟᱝ ᱢᱚᱱᱫᱤᱨ ᱦᱮᱱᱟᱜᱼᱟ᱾ ᱡᱟᱱᱩᱣᱟᱨᱤ ᱢᱟᱹᱦᱱᱟᱹ ᱨᱮ ᱱᱚᱰᱮ ᱢᱤᱫᱴᱟᱝ ᱢᱮᱞᱟ ᱦᱩᱭᱩᱜ ᱜᱮᱭᱟ, ᱠᱟᱹᱞᱤ ᱯᱩᱡᱟᱹ, ᱥᱤᱛᱩᱝ ᱠᱟᱹᱞᱤ᱾ ᱟᱫᱚ ᱱᱚᱣᱟ ᱫᱚ ᱠᱟᱱᱟ ᱠᱟᱹᱞᱤ ᱢᱚᱱᱫᱤᱨ᱾ ᱟᱨ ᱱᱚᱣᱟ ᱦᱚᱸ ᱠᱟᱱᱟ ᱢᱚᱱᱫᱤᱨ᱾ ᱦᱟᱱᱛᱮ ᱨᱮ ᱥᱠᱩᱞ ᱚᱲᱟᱜ ᱦᱮᱱᱟᱜᱼᱟ, ᱱᱤᱭᱟᱹ ᱫᱚ ᱯᱷᱤᱞᱰ ᱠᱟᱱᱟ ᱥᱠᱩᱞ ᱨᱮᱭᱟᱜ᱾ ᱟᱨ ᱪᱮᱫ ᱤᱧ ᱞᱟᱹᱭ ᱟᱯᱮᱭᱟ, ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱᱟ᱾ ᱴᱟᱲᱟ ᱴᱟᱣ, ᱴᱟᱲᱟ ᱴᱟᱣ, ᱴᱟᱲᱟ ᱴᱟᱣ, ᱴᱟᱲᱟ ᱴᱟᱣ᱾ ᱤᱧᱟᱹᱜ ᱟᱭᱢᱟ ᱰᱷᱮᱨ ᱵᱞᱚᱜ ᱨᱮᱯᱮ ᱧᱮᱞ ᱠᱟᱜ ᱜᱮᱭᱟ, ᱟᱫᱚ ᱦᱟᱹᱱᱤ ᱪᱟᱸᱫᱚ ᱧᱮᱞᱮ ᱯᱮ, ᱡᱩᱢ ᱤᱫᱤ ᱠᱟᱹᱱᱟᱹᱧ, ᱦᱮᱸ᱾ ᱭᱟ, ᱭᱟ᱾ ᱟᱨ ᱜᱟᱛᱮ ᱠᱚ, ᱦᱚᱞᱟ ᱢᱟᱫᱷᱮᱨ ᱵᱟᱨᱭᱟ ᱯᱮᱭᱟ ᱵᱞᱚᱜ ᱤᱧ ᱵᱮᱱᱟᱣ ᱠᱟᱫᱟ, ᱛᱚ ᱚᱱᱟ ᱦᱟᱸᱜ ᱧᱮᱞ ᱯᱮ, ᱟᱨ ᱡᱩᱫᱤ ᱵᱟᱯᱮ ᱧᱮᱞ ᱠᱟᱜ ᱠᱷᱟᱡ, ᱴᱷᱤᱠ ᱜᱮᱭᱟ᱾ ᱟᱨ ᱪᱮᱫ ᱤᱧ ᱞᱟᱹᱭ ᱟᱯᱮᱭᱟ? ᱢᱟ ᱛᱚᱵᱮ ᱜᱟᱛᱮ ᱠᱚ, ᱦᱮᱸ, ᱡᱩᱫᱤ ᱱᱤᱭᱟᱹ ᱵᱷᱤᱰᱤᱭᱳ ᱯᱮ ᱠᱩᱥᱤᱭᱟᱫᱟ ᱠᱷᱟᱡ ᱫᱚ ᱞᱟᱭᱤᱠ ᱯᱮ ᱟᱨ ᱥᱟᱵᱥᱠᱨᱟᱭᱤᱵ ᱯᱮ᱾ ᱥᱮ ᱫᱚ ᱪᱮᱫ ᱟᱞᱚᱯᱮ ᱥᱮᱭᱟᱨᱟ, ᱠᱷᱟᱹᱞᱤ ᱞᱟᱭᱤᱠ ᱟᱨ ᱥᱟᱵᱥᱠᱨᱟᱭᱤᱵ ᱯᱮ ᱠᱷᱟᱹᱞᱤ, ᱟᱨ ᱱᱤᱭᱟᱹ ᱵᱷᱤᱰᱤᱭᱳ ᱧᱮᱞ ᱛᱤᱧ ᱯᱮ᱾ ᱢᱟ ᱛᱚᱵᱮ ᱵᱟᱭ ᱵᱟᱭ, ᱴᱟᱴᱟ, ᱜᱩᱰ ᱢᱚᱨᱱᱤᱝ, ᱥᱮᱛᱟᱜ ᱡᱚᱦᱟᱨ, ᱥᱩᱯᱨᱚᱵᱷᱟᱛ᱾